ᱟᱯᱮ ᱟᱹᱫᱤᱵᱟᱹᱥᱤ ᱞᱮᱠᱟᱱ ᱠᱚᱜᱮ ᱢᱚణᱤᱯᱩᱨ ᱨᱮᱠᱚ ᱞᱟᱜᱟᱭᱮᱫ ᱠᱚᱣᱟ, ᱩᱛᱛᱚᱨ ᱯᱨᱚᱫᱮᱥ ᱨᱮᱠᱚ ᱡᱚᱨᱮᱭᱟ ᱟᱠᱚ ᱠᱟᱱᱟ ᱢᱮᱫᱦᱟᱣ ᱠᱷᱚᱱ᱾ ᱩᱱᱠᱩ ᱨᱟᱡᱽᱱᱮᱛᱟ ᱠᱚ ᱪᱮ ᱨᱟᱡᱽᱱᱮᱛᱟ ᱨᱮᱱ ᱪᱟᱢᱪᱟ ᱠᱚ, ᱩᱱᱠᱩᱣᱟᱜ ᱠᱟᱛᱷᱟ ᱛᱮᱜᱮ ᱦᱮᱡ ᱠᱟᱛᱮᱫ ᱛᱮᱦᱮᱧ ᱟᱯᱮ ᱩᱱᱠᱩ ᱜᱮᱯᱮ ᱫᱟᱨᱟᱢ ᱤᱫᱤ ᱞᱟᱹᱜᱤᱫ ᱱᱚᱜᱼᱚ ᱱᱚᱝᱠᱟᱱ ᱚᱵᱚᱥᱛᱟ ᱨᱮᱯᱮ ᱮᱱᱮᱡ ᱥᱮᱨᱮᱧ ᱡᱚᱝ ᱠᱟᱱᱟ᱾ ᱚᱱᱟ ᱩᱭᱦᱟᱹᱨᱚᱜ ᱯᱮ, ᱟᱯᱮ ᱛᱮ ᱵᱷᱟᱵᱽᱱᱟᱜ ᱯᱮ᱾ ᱚᱱᱟ ᱛᱤᱱᱟᱹᱝ ᱴᱟᱠᱟ ᱢᱟᱨᱟᱝᱟ ᱪᱮ ᱟᱯᱮᱭᱟᱜ ᱤᱡᱽᱡᱚᱛ ᱢᱚᱦᱚᱛ ᱢᱟᱨᱟᱝᱟ? ᱟᱨ ᱟᱯᱮ ᱟᱹᱫᱤᱵᱟᱹᱥᱤ ᱠᱚ ᱞᱟᱹᱜᱤᱫ SDC ᱧᱩᱛᱩᱢ ᱛᱮ ᱢᱤᱫᱴᱟᱝ ᱵᱞᱚᱠ ᱨᱮ ᱢᱟᱛᱨᱚ 1.5 ᱠᱳᱴᱤ ᱴᱟᱠᱟ᱾ ᱵᱮᱥ ᱴᱷᱤᱠ ᱟᱸᱡᱚᱢ ᱯᱮ, SDC ᱠᱷᱚᱱ ᱢᱤᱫᱴᱟᱝ ᱵᱞᱚᱠ ᱨᱮ ᱢᱟᱛᱨᱚ 1.5 ᱠᱳᱴᱤ ᱴᱟᱠᱟ᱾ ᱮᱱᱠᱷᱟᱱ ᱢᱤᱢᱤᱫᱴᱟᱝ ᱵᱞᱚᱠ ᱨᱮ ᱛᱤᱱᱟᱹᱜ ᱴᱤ ᱯᱚᱧᱪᱟᱭᱮᱛ ᱛᱟᱦᱮᱱ ᱠᱟᱱᱟ ᱟᱨ ᱯᱚᱧᱪᱟᱭᱮᱛ ᱚᱸᱰᱮ ᱨᱮ ᱛᱤᱱᱟᱹᱜ ᱴᱤ ᱟᱹᱛᱩ ᱛᱟᱦᱮᱱ ᱠᱟᱱᱟ, ᱮᱱᱠᱷᱟᱱ ᱟᱯᱮᱭᱟᱜ ᱵᱷᱟᱜᱽ ᱛᱤᱱᱟᱹᱜ ᱥᱮᱴᱮᱨᱚᱜ ᱠᱟᱱᱟ? 1.5 ᱞᱚᱠᱷᱚ ᱴᱟᱠᱟ ᱛᱮ ᱢᱤᱫᱴᱟᱝ ᱡᱟᱦᱮᱨ ᱰᱮᱵᱷᱞᱚᱯᱚᱜᱼᱟ ᱪᱮ ᱢᱤᱫᱴᱟᱝ ᱠᱚᱢᱤᱭᱩᱱᱤᱴᱤ ᱥᱮᱱᱴᱟᱨ ᱵᱮᱥ ᱴᱷᱤᱠ ᱦᱩᱭᱩᱜᱼᱟ ᱪᱮ ᱟᱨ ᱪᱮᱫ ᱦᱩᱭᱩᱜ ᱛᱟᱯᱮᱭᱟ? ᱥᱢᱟᱨᱴ ᱠᱞᱟᱥ ᱠᱚ ᱵᱮᱱᱟᱣᱮᱫᱼᱟ, ᱠᱤᱱᱛᱩ ᱥᱢᱟᱨᱴ ᱠᱞᱟᱥ ᱨᱮ ᱯᱷᱟᱭᱤᱵᱷ ᱴᱤ ᱥᱠᱩᱞ ᱨᱮ ᱢᱟᱥᱴᱚᱨ ᱜᱮ ᱵᱟᱹᱱᱩᱜ ᱠᱚᱣᱟ᱾ ᱚᱠᱟ ᱨᱮᱫᱚ ᱢᱤᱫᱴᱟᱝ ᱵᱟᱨᱭᱟ ᱢᱟᱥᱴᱚᱨ ᱛᱮ ᱦᱟᱭ ᱥᱠᱩᱞ ᱪᱟᱹᱞᱩ ᱟᱠᱟᱱᱟ᱾ ᱮᱱᱠᱷᱟᱱ ᱟᱯᱮ ᱚᱠᱟ ᱞᱮᱠᱟ ᱰᱟᱦᱟᱨ ᱥᱮᱫ ᱯᱮ ᱢᱚᱦᱰᱟᱜ ᱠᱟᱱᱟ ᱪᱮ ᱟᱜᱟᱢ ᱜᱟᱲᱟ ᱠᱚ ᱚᱠᱟ ᱞᱮᱠᱟ ᱥᱮᱪᱮᱫ ᱠᱚ ᱧᱟᱢᱮᱜᱼᱟ? ᱠᱷᱟᱹᱞᱤ ᱢᱚᱫᱷᱭᱟᱱ ᱵᱷᱳᱡᱚᱱ, ᱚᱱᱟ ᱫᱟᱠᱟ ᱡᱚᱢ ᱠᱚ ᱥᱮᱱᱚᱜ ᱠᱟᱱᱟ ᱥᱠᱩᱞ ᱛᱮ᱾ ᱯᱷᱟᱭᱤᱵᱷ ᱴᱤ ᱥᱠᱩᱞ ᱵᱮᱱᱟᱣ ᱞᱮᱠᱷᱟᱱ ᱫᱚ ᱵᱟᱝ ᱜᱟᱱᱚᱜᱼᱟ, ᱚᱸᱰᱮ ᱢᱟᱥᱴᱚᱨ ᱦᱚᱸ ᱮᱢ ᱫᱚᱨᱠᱟᱨ᱾ ᱯᱷᱟᱭᱤᱵᱷ ᱴᱤ ᱥᱠᱩᱞ ᱨᱮ ᱩᱯᱚᱡᱩᱠᱛᱚ ᱥᱤᱠᱠᱷᱚᱠ ᱫᱚᱨᱠᱟᱨ, ᱢᱟᱥᱴᱚᱨ ᱫᱚᱨᱠᱟᱨ᱾ ᱮᱱᱛᱮ ᱮᱱᱟᱝ ᱟᱜᱟᱢ ᱜᱟᱲᱟ ᱠᱚ ᱥᱤᱠᱠᱷᱤᱛᱚᱜᱼᱟ ᱟᱨ ᱱᱟᱯᱟᱭ ᱰᱟᱦᱟᱨ ᱛᱮᱠᱚ ᱥᱮᱱᱚᱜᱼᱟ᱾ ᱟᱵᱚᱨᱮᱱ ᱡᱟᱦᱟᱸ ᱛᱤᱱᱟᱹᱜ ᱨᱟᱡᱽᱱᱮᱛᱟ ᱢᱮᱱᱟᱜ ᱠᱚᱣᱟ, ᱢᱟᱨᱟᱝ ᱢᱟᱨᱟᱝ ᱠᱚ, ᱥᱚᱪᱤᱵᱽ ᱢᱚᱱᱛᱨᱤ ᱟᱠᱟᱱᱟ ᱠᱚ, ᱠᱤᱱᱛᱩ ᱥᱚᱪᱤᱵᱽ ᱢᱤᱫᱴᱟᱝ ᱠᱚᱱᱵᱷᱤᱱᱥ ᱞᱟᱹᱜᱤᱫ ᱫᱟᱲᱮ ᱛᱟᱠᱚ ᱵᱟᱹᱱᱩᱜᱼᱟ, ᱵᱟᱝᱠᱷᱟᱱ ᱫᱚ ᱱᱩᱱᱟᱹᱜ ᱫᱤᱱ ᱫᱚ ᱵᱟᱝ ᱦᱩᱭ ᱠᱚᱜᱼᱟ᱾ ᱡᱟᱦᱟᱸ ᱰᱤᱥᱮᱢᱵᱚᱨ ᱢᱟᱥᱚ ᱨᱮ ᱨᱮᱦᱲᱟ ᱨᱮᱠᱚ ᱛᱟᱦᱮᱸ ᱠᱟᱱᱟ ᱯᱟᱣᱟᱨ ᱦᱟᱣᱩᱥ ᱪᱚᱠ ᱨᱮ, ᱩᱱ ᱡᱚᱦᱚᱜ ᱥᱩᱫᱟᱢ ᱢᱟᱨᱰᱤ ᱱᱤᱡᱮ ᱡᱮ ᱦᱮᱡ ᱠᱟᱛᱮ ᱯᱨᱚᱛᱤᱥᱨᱩᱛᱤ ᱮᱢ ᱠᱟᱛᱮ ᱫᱷᱟᱨᱱᱟ ᱠᱷᱚᱱᱮ ᱵᱮᱨᱮᱫ ᱦᱚᱪᱚ ᱞᱮᱫ ᱠᱚᱣᱟ, ᱡᱮ ᱚᱱᱟ ᱨᱮᱦᱲᱟ ᱠᱷᱚᱱᱮ ᱵᱮᱨᱮᱫ ᱦᱚᱪᱚ ᱞᱮᱫ ᱠᱚᱣᱟ, 3 ᱢᱟᱥ ᱵᱷᱤᱛᱨᱤ ᱨᱮ ᱟᱯᱮᱭᱟᱜ ᱠᱟᱛᱷᱟᱧ ᱵᱩᱡᱷᱟᱹᱣᱟ᱾ ᱠᱤᱱᱛᱩ 3 ᱢᱟᱥ ᱠᱟᱛᱮ 6 ᱢᱟᱥ, 8 ᱢᱟᱥ ᱦᱩᱭᱮᱱᱟ, ᱱᱤᱛ ᱫᱷᱟᱹᱨᱤᱡ ᱛᱮ ᱩᱱᱠᱩ ᱚᱞᱪᱤᱠᱤ ᱢᱟᱪᱮᱫ ᱠᱚᱣᱟᱜ ᱠᱟᱛᱷᱟ ᱵᱟᱝ ᱮ ᱵᱩᱡᱷᱟᱹᱣ ᱟᱠᱟᱫᱼᱟ᱾ ᱟᱡ ᱦᱚᱸ ᱥᱤᱠᱠᱷᱟ ᱢᱚᱱᱛᱨᱤ ᱠᱟᱛᱮ 3 ᱢᱟᱥ ᱦᱩᱭᱩᱜ ᱞᱟᱹᱜᱤᱫ, ᱯᱟᱣᱟᱨ ᱦᱟᱣᱩᱥ ᱪᱷᱚᱠ ᱨᱮ ᱨᱮᱦᱲᱟ ᱠᱷᱚᱱ ᱵᱮᱨᱮᱫ ᱦᱚᱪᱚ ᱠᱟᱛᱮ 3 ᱢᱟᱥ ᱪᱮ 8 ᱢᱟᱥ ᱮᱱᱟ, ᱠᱤᱱᱛᱩ ᱥᱩᱫᱟᱢ ᱢᱟᱨᱰᱤ ᱥᱤᱠᱠᱷᱟ ᱢᱚᱱᱛᱨᱤ ᱜᱚᱬᱚ ᱥᱤᱠᱠᱷᱟ ᱢᱚᱱᱛᱨᱤ ᱠᱟᱛᱮ 3 ᱢᱟᱥ ᱦᱩᱭᱩᱜ ᱞᱟᱹᱜᱤᱫ᱾ ᱮᱱᱛᱮ ᱨᱮᱦᱚᱸ ᱚᱱᱟ ᱯᱨᱚᱛᱤᱥᱨᱩᱛᱤ ᱡᱟᱦᱟᱸ ᱪᱮ ᱠᱟᱛᱷᱟ ᱡᱟᱦᱟᱸᱭ ᱮᱢ ᱟᱠᱟᱫ ᱠᱚ ᱛᱟᱦᱮᱸᱫ ᱩᱱᱠᱩ ᱚᱞᱪᱤᱠᱤ ᱢᱟᱪᱮᱫ ᱠᱚ, ᱚᱱᱟ ᱫᱚ ᱟᱡ ᱮ ᱦᱤᱲᱤᱧ ᱠᱮᱜᱼᱟ ᱱᱤᱛᱚᱜ᱾ ᱥᱟᱱᱟᱢ ᱠᱚ ᱡᱚᱦᱟᱨ, ᱤᱧ ᱵᱚᱥᱚᱱᱛᱚ ᱥᱚᱨᱮᱱ ᱟᱨ ᱟᱯᱮ ᱯᱮ ᱧᱮᱞᱮᱫᱼᱟ ᱟᱹᱫᱤᱢ ᱱᱤᱭᱩᱡᱽ᱾ ᱩᱱᱟᱹᱜ ᱫᱚ ᱪᱮᱫᱟᱜ ᱯᱮ ᱟᱹᱫᱤᱵᱟᱹᱥᱤᱜ ᱠᱟᱱᱟ? ᱥᱮᱫᱟᱭ ᱡᱮᱛᱮ ᱵᱮᱲᱮ ᱡᱚᱢ ᱧᱩ ᱵᱟᱯᱮ ᱧᱟᱢᱮᱫ ᱛᱟᱦᱮᱸᱫ, ᱦᱚᱨᱚᱜ ᱵᱟᱸᱫᱮ ᱦᱚᱸ ᱵᱟᱯᱮ ᱧᱟᱢᱮᱫ ᱛᱟᱦᱮᱸᱫ, ᱩᱱ ᱵᱮᱲᱟ ᱨᱮᱦᱚᱸ ᱱᱚᱝᱠᱟ ᱥᱟᱠᱟᱢ ᱛᱮᱫᱚ ᱵᱟᱝ ᱯᱮ ᱫᱚᱛᱚ ᱫᱷᱩᱛᱤ ᱞᱮᱱᱟ ᱪᱮ ᱵᱟᱸᱫᱮ ᱞᱮᱱᱟ᱾ ᱱᱤᱛᱚᱜ 2023 ᱥᱟᱞ ᱨᱮ ᱡᱩᱫᱤ ᱩᱱ ᱡᱚᱠᱷᱟᱜ ᱠᱷᱚᱱ ᱯᱚᱨᱤᱥᱛᱷᱤᱛᱤ ᱠᱷᱟᱨᱟᱯ ᱞᱮᱠᱟ ᱯᱮ ᱩᱫᱩᱜ ᱥᱚᱫᱚᱨᱟ ᱫᱤᱥᱚᱢ ᱦᱚᱲ ᱴᱷᱮᱱ, ᱮᱱᱠᱷᱟᱱ ᱪᱮᱫ ᱠᱚ ᱵᱷᱟᱹᱵᱤ ᱯᱮᱭᱟ? ᱟᱯᱮ ᱟᱹᱫᱤᱵᱟᱹᱥᱤ ᱜᱮ ᱱᱤᱛᱚᱜ ᱨᱟᱥᱴᱨᱚᱯᱚᱛᱤ, ᱵᱷᱟᱨᱚᱛ ᱨᱤᱱᱤᱡ ᱨᱟᱥᱴᱨᱚᱯᱚᱛᱤ, ᱮᱱᱛᱮ ᱨᱮᱦᱚᱸ ᱟᱯᱮ ᱫᱚ ᱥᱟᱠᱟᱢ ᱛᱮ ᱵᱟᱸᱫᱮ ᱠᱟᱛᱮᱫ ᱪᱮ ᱵᱮᱸᱫᱮᱧ ᱠᱟᱛᱮᱫ ᱢᱤᱫ ᱨᱟᱡᱽᱱᱮᱛᱟ ᱯᱮ ᱪᱮ ᱥᱚᱪᱤᱵᱽ ᱯᱮ ᱫᱟᱨᱟᱢ ᱤᱫᱤᱭᱮᱫ ᱠᱚᱣᱟ᱾ ᱱᱚᱣᱟ ᱠᱷᱚᱱ ᱞᱟᱡᱟᱣ ᱯᱟᱲᱟ ᱟᱨ ᱪᱮᱫ ᱢᱮᱱᱟᱜᱼᱟ? ᱦᱳᱭ ᱧᱮᱧᱮᱞᱤᱭᱟᱹ ᱵᱚᱭᱦᱟ ᱠᱚ, ᱢᱤᱥᱨᱟ ᱠᱚ, ᱪᱟᱞᱟᱣᱮᱱ 11 ᱚᱜᱚᱥᱴ ᱦᱤᱞᱳᱜ, ᱡᱟᱦᱟᱸ ᱫᱚ 5T ᱥᱚᱪᱤᱵᱽ ᱪᱮ ᱱᱚᱵᱤᱱ ᱯᱚᱴᱱᱟᱭᱮᱠ ᱥᱚᱪᱤᱵᱽ ᱵᱷᱤ ᱠᱮ ᱯᱟᱱᱰᱤᱭᱟᱱ ᱵᱟᱨᱥᱤᱧ ᱢᱚᱭᱩᱨᱵᱷᱚᱸᱡᱽ ᱜᱚᱥᱛᱚ ᱨᱮ ᱦᱮᱡ ᱞᱮᱱᱟ᱾ ᱟᱨ ᱚᱱᱟ ᱢᱚᱭᱩᱨᱵᱷᱚᱸᱡᱽ ᱜᱚᱥᱛᱚ ᱨᱮᱱᱟᱜ ᱪᱤᱛᱟᱹᱨ ᱜᱮ ᱦᱤᱡᱩᱜ ᱠᱟᱱᱟ, ᱡᱟᱦᱟᱸ ᱫᱚ ᱵᱟᱨᱤᱯᱚᱫᱟ ᱪᱷᱳ ᱯᱟᱲᱤᱭᱟ ᱨᱮ ᱡᱟᱦᱟᱸ 11 ᱛᱟᱹᱨᱤᱠᱷ ᱦᱤᱞᱳᱜᱟᱜ ᱢᱤᱴᱤᱝ ᱛᱟᱭ ᱛᱟᱦᱮᱸ ᱠᱟᱱᱟ, ᱩᱱ ᱡᱚᱦᱚᱜ ᱵᱷᱤ ᱠᱮ ᱯᱟᱱᱰᱤᱭᱟᱱ ᱠᱮ ᱫᱟᱨᱟᱢ ᱫᱟᱜ ᱞᱟᱹᱜᱤᱫ ᱠᱚᱲᱟ ᱠᱚ ᱥᱟᱠᱟᱢ ᱛᱮᱠᱚ ᱫᱷᱩᱛᱤ ᱞᱮᱱᱟ ᱪᱮ ᱵᱮᱸᱫᱮᱧ ᱞᱮᱱᱟ ᱠᱚ ᱟᱨ ᱟᱡ ᱠᱚ ᱫᱟᱨᱟᱢ ᱤᱫᱤᱭᱮ ᱠᱟᱱ ᱛᱟᱦᱮᱸᱫ ᱮᱱᱮᱡ ᱮᱱᱮᱡ ᱛᱮ᱾ ᱦᱚᱨ ᱦᱚᱨ ᱛᱮ ᱥᱟᱠᱟᱢ ᱛᱮ ᱵᱟᱸᱫᱮ ᱠᱟᱛᱮᱫ ᱠᱚ ᱮᱱᱮᱡ ᱤᱫᱤᱭᱮᱫ ᱛᱟᱦᱮᱸᱫ᱾ ᱱᱤᱛᱚᱜ 2000 ᱥᱟᱞ ᱨᱮ ᱱᱚᱝᱠᱟᱱ ᱥᱟᱠᱟᱢ ᱛᱮ ᱵᱟᱸᱫᱮ ᱠᱟᱛᱮᱫ ᱢᱤᱫ ᱥᱚᱪᱤᱵᱽ ᱫᱟᱨᱟᱢ ᱤᱫᱤᱭᱮᱭᱟᱢ, ᱱᱚᱣᱟ ᱠᱷᱚᱱ ᱟᱨ ᱞᱟᱡᱟᱣ ᱨᱮᱭᱟᱜ ᱠᱟᱛᱷᱟ ᱫᱚ ᱪᱮᱫ? ᱟᱢ ᱴᱷᱮᱱ ᱦᱚᱨᱚᱜ ᱵᱟᱸᱫᱮ ᱵᱟᱝ ᱛᱟᱦᱮᱸ ᱠᱟᱱᱟ ᱪᱮ ᱞᱩᱜᱽᱲᱤ ᱞᱟᱯᱚ ᱵᱟᱝ ᱛᱟᱦᱮᱸ ᱠᱟᱱᱟ? ᱥᱮᱫᱟᱭ ᱡᱮᱛᱮ ᱵᱮᱲᱮ ᱪᱮᱫ ᱦᱚᱸ ᱵᱟᱝ ᱠᱚ ᱠᱩᱲᱟᱹᱜ ᱠᱟᱱ ᱛᱟᱦᱮᱸᱫ, ᱩᱱ ᱡᱚᱦᱚᱜ ᱦᱚᱸ ᱱᱚᱝᱠᱟ ᱫᱚ ᱥᱟᱠᱟᱢ ᱛᱮᱫᱚ ᱵᱮᱸᱫᱮᱧ ᱠᱟᱛᱮ ᱫᱚ ᱵᱟᱝ ᱠᱚ ᱛᱟᱦᱮᱸ ᱠᱟᱱᱟ ᱟᱵᱚᱨᱮᱱ ᱦᱟᱯᱲᱟᱢ ᱠᱚ ᱪᱮ ᱟᱹᱜᱤᱞ ᱠᱚ᱾ ᱱᱤᱛᱚᱜ ᱟᱢ ᱠᱤᱪᱷᱤ ᱜᱟᱱ ᱴᱟᱠᱟ ᱨᱮᱭᱟᱜ ᱞᱟᱞᱚᱪ ᱛᱮ ᱪᱮ ᱚᱠᱚᱭ ᱨᱟᱡᱽᱱᱮᱛᱟᱣᱟᱜ ᱠᱟᱛᱷᱟ ᱛᱮ ᱯᱟᱲᱟᱣ ᱠᱟᱛᱮ ᱟᱢ ᱥᱟᱠᱟᱢ ᱛᱮ ᱵᱟᱸᱫᱮ ᱠᱟᱛᱮ ᱨᱳᱰ ᱨᱟᱥᱛᱟ ᱨᱮ, ᱰᱤᱥᱴᱨᱤᱠᱴ ᱦᱮᱰᱠᱩᱣᱟᱴᱚᱨ ᱨᱮ ᱱᱚᱝᱠᱟᱢ ᱮᱱᱮᱡ ᱡᱚᱝ ᱠᱟᱱᱟ, ᱱᱚᱣᱟ ᱠᱷᱚᱱ ᱞᱟᱡᱟᱣ ᱵᱟᱹᱱᱩᱜᱼᱟ? ᱛᱤᱱᱟᱹᱜ ᱴᱟᱠᱟ ᱠᱚ ᱮᱢ ᱟᱠᱟᱫ ᱯᱮᱭᱟ? ᱛᱤᱱᱟᱹᱜ ᱴᱟᱠᱟ ᱨᱮᱭᱟᱜ ᱱᱚᱣᱟ ᱫᱚᱯᱮ ᱩᱫᱩᱜ ᱥᱚᱫᱚᱨᱮᱜᱼᱟ? ᱟᱵᱚᱨᱮᱱ ᱦᱚᱲ ᱛᱤᱱᱟᱹᱜ ᱢᱟᱨᱟᱝ ᱢᱟᱨᱟᱝ ᱥᱤᱴ ᱨᱮᱠᱚ ᱫᱩᱲᱩᱵ ᱮᱱᱟ, ᱚᱱᱟ ᱫᱚ ᱵᱟᱝ ᱯᱮ ᱩᱭᱦᱟᱹᱨᱮᱜᱼᱟ ᱟᱯᱮ? ᱱᱚᱝᱠᱟᱱ ᱦᱟᱨᱠᱮᱛ ᱫᱚ ᱟᱨ ᱫᱩᱥᱨᱟᱹ ᱵᱟᱨ ᱟᱞᱤᱧ ᱧᱮᱞ ᱧᱟᱢᱟ᱾ ᱫᱩᱠ ᱨᱮᱭᱟᱜ ᱠᱟᱛᱷᱟ, ᱢᱤᱫ ᱯᱷᱳᱴᱳ ᱪᱤᱛᱟᱹᱨ ᱵᱟᱫ ᱟᱨ ᱵᱷᱤᱰᱤᱭᱳ ᱠᱚᱧ ᱯᱟᱱᱛᱮ ᱵᱟᱲᱟ ᱠᱮᱜᱼᱟ, ᱵᱟᱹᱧ ᱧᱟᱢ ᱫᱟᱲᱮᱭᱟᱫᱟ᱾ ᱚᱱᱟ ᱵᱷᱤᱰᱤᱭᱳ ᱠᱟᱞᱮᱠᱥᱚᱱ ᱨᱮᱜᱤᱧ ᱛᱟᱦᱮᱸ ᱠᱟᱱᱟ, ᱢᱮᱱᱠᱷᱟᱱ ᱟᱹᱰᱤ ᱦᱚᱲ ᱴᱷᱮᱱ ᱜᱮ ᱛᱟᱦᱮᱸ ᱠᱟᱱᱟ, ᱵᱟᱝ ᱠᱚ ᱮᱢ ᱟᱠᱟᱫᱤᱧᱟ ᱚᱱᱟ ᱠᱷᱚᱱ᱾ ᱟᱨ ᱫᱩᱠ ᱨᱮᱭᱟᱜ ᱠᱟᱛᱷᱟ ᱪᱮᱫ, ᱛᱚ ᱱᱚᱜᱼᱚᱭ ᱱᱚᱝᱠᱟᱱ ᱟᱵᱚᱨᱮᱱ ᱦᱚᱲ ᱠᱚ, ᱡᱟᱦᱟᱸᱭ ᱠᱚ ᱱᱤᱛ ᱟᱯᱮ ᱟᱹᱫᱤᱵᱟᱹᱥᱤ ᱞᱮᱠᱟᱱ ᱠᱚᱜᱮ ᱢᱚణᱤᱯᱩᱨ ᱨᱮᱠᱚ ᱞᱟᱜᱟᱣᱮᱫ ᱠᱚᱣᱟ, ᱩᱛᱛᱚᱨ ᱯᱨᱚᱫᱮᱥ ᱨᱮᱠᱚ ᱡᱚᱨᱮᱭᱟ ᱟᱠᱚ ᱠᱟᱱᱟ ᱢᱮᱫᱦᱟᱣ ᱠᱷᱚᱱ, ᱩᱱᱠᱩ ᱨᱟᱡᱽᱱᱮᱛᱟ ᱠᱚ ᱪᱮ ᱨᱟᱡᱽᱱᱮᱛᱟ ᱨᱮᱱ ᱪᱟᱢᱪᱟ ᱠᱚ, ᱩᱱᱠᱩᱣᱟᱜ ᱠᱟᱛᱷᱟ ᱛᱮᱜᱮ ᱦᱮᱡ ᱠᱟᱛᱮᱫ ᱛᱮᱦᱮᱧ ᱟᱯᱮ ᱩᱱᱠᱩ ᱜᱮᱯᱮ ᱫᱟᱨᱟᱢ ᱤᱫᱤ ᱞᱟᱹᱜᱤᱫ ᱱᱚᱜᱼᱚ ᱱᱚᱝᱠᱟᱱ ᱚᱵᱚᱥᱛᱟ ᱨᱮᱯᱮ ᱮᱱᱮᱡ ᱥᱮᱨᱮᱧ ᱡᱚᱝ ᱠᱟᱱᱟ᱾ ᱚᱱᱟ ᱩᱭᱦᱟᱹᱨᱚᱜ ᱯᱮ, ᱟᱯᱮ ᱛᱮ ᱵᱷᱟᱵᱽᱱᱟᱜ ᱯᱮ᱾ ᱚᱱᱟ ᱛᱤᱱᱟᱹᱝ ᱴᱟᱠᱟ ᱢᱟᱨᱟᱝᱟ ᱪᱮ ᱟᱯᱮᱭᱟᱜ ᱤᱡᱽᱡᱚᱛ ᱢᱚᱦᱚᱛ ᱢᱟᱨᱟᱝᱟ? ᱱᱤᱛᱚᱜᱟᱜ ᱡᱩᱜᱽ ᱨᱮ ᱱᱚᱝᱠᱟ ᱮᱱᱮᱡ ᱥᱮᱨᱮᱧ ᱫᱚ, ᱩᱱᱟᱹᱜ ᱫᱚ ᱱᱟᱪᱟᱨ ᱫᱚ ᱵᱟᱵᱚ ᱛᱟᱦᱮᱸ ᱠᱟᱱᱟ ᱯᱟᱞᱮᱱ᱾ ᱟᱯᱮ ᱨᱮᱱ ᱟᱹᱜᱤᱞ ᱦᱟᱯᱲᱟᱢ ᱠᱚ ᱪᱮ ᱜᱚᱲᱚᱢ ᱦᱟᱲᱟᱢ ᱠᱚ ᱠᱩᱞᱤ ᱠᱚᱯᱮ, ᱥᱟᱹᱨᱤᱜᱮ ᱪᱮ ᱟᱵᱚᱨᱮᱱ ᱜᱟᱬᱟ ᱠᱚᱫᱚ ᱱᱚᱝᱠᱟ ᱥᱟᱠᱟᱢ ᱛᱮ ᱵᱟᱸᱫᱮ ᱠᱟᱛᱮᱫ ᱠᱚ ᱛᱟᱦᱮᱸ ᱠᱟᱱᱟ ᱵᱤᱨ ᱵᱩᱨᱩ ᱨᱮ, ᱪᱮ ᱵᱟᱠᱞᱟᱜ ᱠᱚ ᱤᱭᱟᱹ ᱠᱟᱛᱮᱫ ᱠᱚ ᱛᱟᱦᱮᱸ ᱠᱟᱱᱟ, ᱵᱮᱸᱫᱮᱧ ᱠᱟᱛᱮᱫ? ᱡᱩᱫᱤ ᱩᱱᱠᱩ ᱵᱟᱠᱚ ᱛᱟᱦᱮᱸ ᱠᱟᱱᱟ, ᱟᱵᱚ ᱟᱹᱫᱤᱵᱟᱹᱥᱤ ᱫᱮᱠᱷᱟᱣ ᱞᱟᱹᱜᱤᱫ ᱱᱚᱝᱠᱟ ᱟᱨᱦᱚᱸ ᱦᱚᱲᱢᱚ ᱠᱚᱨᱮ ᱪᱤᱛᱟᱹᱨ ᱠᱟᱵᱟᱨ, ᱪᱤᱛᱟᱹᱨ ᱧᱮᱞ ᱯᱮ᱾ ᱱᱚᱣᱟ ᱠᱷᱚᱱ ᱫᱩᱠ ᱨᱮᱭᱟᱜ ᱠᱟᱛᱷᱟ ᱪᱮᱫ? ᱟᱨ ᱡᱟᱦᱟᱸᱭ ᱫᱟᱨᱟᱢ ᱫᱟᱜ ᱞᱟᱹᱜᱤᱫ ᱪᱮ ᱥᱣᱟᱜᱚᱛ ᱞᱟᱹᱜᱤᱫ, welcome ᱞᱟᱹᱜᱤᱫ ᱟᱯᱮ ᱯᱮ ᱱᱚᱝᱠᱟᱱ ᱪᱤᱛᱟᱹᱨ ᱪᱮ ᱱᱚᱝᱠᱟᱱ ᱚᱵᱚᱥᱛᱟ ᱯᱮ ᱵᱮᱱᱟᱣ ᱞᱮᱱᱟ, ᱟᱹᱫᱤᱢ ᱟᱹᱫᱤᱵᱟᱹᱥᱤ ᱞᱮᱱᱟ ᱯᱮ, ᱩᱱᱤ ᱟᱯᱮ ᱟᱹᱫᱤᱵᱟᱹᱥᱤ ᱠᱚ ᱞᱟᱹᱜᱤᱫ ᱛᱤᱱᱟᱹᱜ ᱮ ᱪᱮᱫ ᱪᱮᱠᱟ ᱠᱟᱜ ᱵᱟᱯᱮ ᱠᱩᱞᱤ ᱞᱮᱫᱮᱭᱟ? ᱤᱱᱟᱹ ᱦᱤᱞᱳᱜ ᱡᱟᱦᱟᱸ ᱡᱟᱦᱟᱸ ᱴᱷᱟᱶ ᱨᱮ, 11-12 ᱛᱟᱹᱨᱤᱠᱷ ᱡᱟᱦᱟᱸ ᱡᱟᱦᱟᱸ ᱴᱷᱟᱶ ᱨᱮ ᱟᱡ ᱮ ᱟᱬᱜᱚ ᱞᱮᱱᱟ, ᱡᱚᱛᱚ ᱡᱟᱭᱜᱟ ᱨᱮᱜᱮ ᱡᱟᱦᱟᱸ ᱛᱤᱱᱟᱹᱜ ᱢᱚᱱᱫᱤᱨ ᱢᱚᱥᱡᱤᱫ ᱠᱚ ᱮᱢᱟᱱ ᱠᱚ ᱢᱮᱱᱟᱜᱼᱟ, ᱠᱳᱴᱤ ᱠᱳᱴᱤ ᱴᱟᱠᱟᱭ ᱮᱢ ᱟᱠᱟᱜᱼᱟ᱾ ᱚᱱᱟ ᱥᱳᱥᱟᱞ ᱢᱤᱰᱤᱭᱟ ᱨᱮᱦᱚᱸ ᱯᱮ ᱧᱮᱞ ᱟᱠᱟᱫ ᱜᱮᱭᱟ, ᱟᱨ ᱯᱨᱤᱱᱴ ᱢᱤᱰᱤᱭᱟ ᱨᱮ ᱯᱮ ᱧᱮᱞ ᱟᱠᱟᱫ ᱜᱮᱭᱟ, ᱟᱨ ᱤᱞᱮᱠᱴᱨᱚᱱᱤᱠᱥ ᱢᱤᱰᱤᱭᱟ ᱨᱮᱦᱚᱸ ᱯᱮ ᱧᱮᱞ ᱟᱠᱟᱫ ᱜᱮᱭᱟ᱾ ᱡᱮᱛᱮ ᱡᱟᱭᱜᱟ ᱨᱮᱜᱮ ᱠᱳᱴᱤ ᱠᱳᱴᱤ᱾ ᱟᱨ ᱟᱯᱮ ᱡᱟᱦᱟᱸᱭ ᱯᱮ ᱫᱟᱨᱟᱢ ᱤᱫᱤᱭᱮ ᱠᱟᱱ ᱛᱟᱦᱮᱸᱫ, ᱡᱮ ᱡᱟᱦᱟᱸ ᱴᱷᱟᱶ ᱨᱮᱜᱮ ᱤᱱᱟᱹ ᱦᱤᱞᱳᱜ ᱢᱤᱴᱤᱝ ᱛᱟᱦᱮᱸ ᱠᱟᱱᱟ 11-12 ᱛᱟᱹᱨᱤᱠᱷ ᱵᱟᱨᱥᱤᱧ, ᱚᱸᱰᱮ ᱟᱯᱮ ᱟᱹᱫᱤᱵᱟᱹᱥᱤ ᱨᱤᱱ ᱦᱚᱲ ᱪᱷᱟᱰᱟ ᱮᱴᱟᱜ ᱫᱚ ᱵᱟᱝ ᱠᱚ ᱛᱟᱦᱮᱸ ᱠᱟᱱᱟ᱾ ST, SC, OBC ᱵᱟᱫ ᱡᱮᱱᱟᱨᱮᱞ ᱠᱮᱴᱟᱜᱚᱨᱤ ᱨᱤᱱ ᱦᱚᱲ ᱚᱸᱰᱮ ᱠᱚ ᱛᱟᱦᱮᱸ ᱠᱟᱱᱟ, ᱪᱮ ᱡᱮᱱᱟᱨᱮᱞ ᱨᱤᱱ ᱩᱱᱠᱩ ᱴᱨᱟᱠ, ᱴᱨᱟᱠᱴᱚᱨ ᱪᱮ ᱜᱟᱹᱰᱤ ᱛᱮᱠᱚ ᱟᱹᱜᱩ ᱦᱚᱪᱚ ᱞᱮᱱᱟ? ᱵᱟᱝᱟ, ᱡᱚᱛᱚ ᱡᱟᱭᱜᱟ ᱨᱮᱜᱮ ᱟᱹᱫᱤᱵᱟᱹᱥᱤ ᱜᱮᱯᱮ ᱛᱟᱦᱮᱸ ᱠᱟᱱᱟ, ᱦᱟᱡᱟᱨ ᱦᱟᱡᱟᱨ ᱦᱚᱲ᱾ ᱛᱚᱵᱮ ᱟᱯᱮ ᱞᱟᱹᱜᱤᱫ ᱪᱮᱫ ᱮ ᱪᱤᱠᱟ ᱠᱮᱜᱼᱟ? ᱛᱤᱱᱟᱹᱜ ᱪᱮᱫ ᱜᱷᱳᱥᱬᱟ ᱠᱮᱜᱼᱟ, ᱵᱟᱯᱮ ᱠᱩᱞᱤ ᱞᱮᱫᱮᱭᱟ? ᱟᱯᱮ ᱞᱟᱹᱜᱤᱫ ᱠᱷᱟᱱ ᱫᱚ ᱛᱤᱱᱟᱹᱝ ᱦᱚᱸ ᱵᱟᱝᱟ, ᱟᱨ ᱟᱠᱚ ᱞᱟᱹᱜᱤᱫ ᱠᱷᱟᱱ ᱫᱚ ᱠᱳᱴᱤ ᱠᱳᱴᱤ ᱴᱟᱠᱟ᱾ ᱚᱠᱟ ᱢᱚᱱᱫᱤᱨ ᱨᱮ ᱛᱤᱱᱟᱹᱜ ᱠᱳᱴᱤ ᱴᱟᱠᱟ, ᱟᱨ ᱚᱠᱟᱨᱮ ᱛᱤᱱᱟᱹᱜ ᱠᱳᱴᱤ ᱴᱟᱠᱟ᱾ ᱟᱨ ᱟᱯᱮ ᱟᱹᱫᱤᱵᱟᱹᱥᱤ ᱠᱚ ᱞᱟᱹᱜᱤᱫ SDC ᱧᱩᱛᱩᱢ ᱛᱮ ᱢᱤᱫᱴᱟᱝ ᱵᱞᱚᱠ ᱨᱮ ᱢᱟᱛᱨᱚ 1.5 ᱠᱳᱴᱤ ᱴᱟᱠᱟ᱾ ᱵᱮᱥ ᱴᱷᱤᱠ ᱟᱸᱡᱚᱢ ᱯᱮ, SDC ᱠᱷᱚᱱ ᱢᱤᱫᱴᱟᱝ ᱵᱞᱚᱠ ᱨᱮ ᱢᱟᱛᱨᱚ 1.5 ᱠᱳᱴᱤ ᱴᱟᱠᱟ᱾ ᱮᱱᱠᱷᱟᱱ ᱢᱤᱢᱤᱫᱴᱟᱝ ᱵᱞᱚᱠ ᱨᱮ ᱛᱤᱱᱟᱹᱜ ᱴᱤ ᱯᱚᱧᱪᱟᱭᱮᱛ ᱛᱟᱦᱮᱱ ᱠᱟᱱᱟ ᱟᱨ ᱯᱚᱧᱪᱟᱭᱮᱛ ᱚᱸᱰᱮ ᱨᱮ ᱛᱤᱱᱟᱹᱜ ᱴᱤ ᱟᱹᱛᱩ ᱛᱟᱦᱮᱱ ᱠᱟᱱᱟ, ᱮᱱᱠᱷᱟᱱ ᱟᱯᱮᱭᱟᱜ ᱵᱷᱟᱜᱽ ᱛᱤᱱᱟᱹᱜ ᱥᱮᱴᱮᱨᱚᱜ ᱠᱟᱱᱟ? 1.5 ᱞᱚᱠᱷᱮ ᱴᱟᱠᱟ ᱛᱮ ᱢᱤᱫᱴᱟᱝ ᱡᱟᱦᱮᱨ ᱰᱮᱵᱷᱞᱚᱯᱚᱜᱼᱟ, ᱪᱮ ᱢᱤᱫᱴᱟᱝ ᱠᱚᱢᱤᱭᱩᱱᱤᱴᱤ ᱥᱮᱱᱴᱟᱨ ᱵᱮᱥ ᱴᱷᱤᱠ ᱦᱩᱭᱩᱜᱼᱟ, ᱪᱮ ᱟᱨ ᱪᱮᱫ ᱦᱩᱭᱩᱜ ᱛᱟᱯᱮᱭᱟ? ᱢᱤᱢᱤᱫᱴᱟᱝ ᱠᱚᱢᱤᱭᱩᱱᱤᱴᱤ ᱥᱮᱱᱴᱟᱨ ᱞᱟᱹᱜᱤᱫ 5-6 ᱞᱟᱠᱷ ᱴᱟᱠᱟ ᱠᱚ ᱮᱢ ᱟᱠᱟᱜᱼᱟ 5T ᱨᱮ᱾ ᱟᱨ ᱟᱯᱮ ᱞᱟᱹᱜᱤᱫ ᱫᱚ ᱪᱮᱫ? ᱟᱨ ᱡᱟᱦᱟᱸ ᱠᱚᱞᱮᱡᱽ ᱨᱩᱯᱟᱱᱛᱤᱨᱚᱛᱚᱜ ᱠᱟᱱᱟ, ᱪᱮ ᱥᱠᱩᱞ ᱨᱩᱯᱟᱱᱛᱤᱨᱚᱛᱚᱜ ᱠᱟᱱᱟ 5T ᱨᱮ, ᱦᱟᱭ ᱥᱠᱩᱞ ᱠᱚ, ᱚᱱᱟ ᱨᱮ ᱚᱵᱚᱥᱛᱟ ᱵᱟᱹᱱᱩᱜᱼᱟ᱾ 5T ᱛᱮ ᱨᱚᱝᱜᱚ ᱨᱚᱝ ᱪᱟᱠ ᱪᱚᱠᱪᱟᱠ ᱠᱚ ᱛᱮᱭᱟᱨᱮᱜᱼᱟ, ᱧᱮᱞ ᱦᱚᱪᱚᱭᱮᱜᱼᱟ ᱠᱚ, ᱠᱤᱱᱛᱩ ᱵᱷᱤᱛᱨᱤ ᱨᱮᱫᱚ ᱪᱮᱫ ᱦᱚᱸ ᱵᱟᱝ ᱛᱟᱦᱮᱱ ᱠᱟᱱᱟ᱾ ᱚᱠᱚᱭ ᱠᱚᱯᱮ ᱵᱷᱤᱡᱤᱴ ᱟᱠᱟᱫ 5T school, ᱩᱱᱠᱩ ᱠᱚ ᱵᱮᱥ ᱴᱷᱤᱠ ᱯᱮ ᱵᱟᱲᱟᱭᱟ᱾ ᱥᱢᱟᱨᱴ ᱠᱞᱟᱥ ᱠᱚ ᱵᱮᱱᱟᱣᱮᱜᱼᱟ, ᱠᱤᱱᱛᱩ ᱥᱢᱟᱨᱴ ᱠᱞᱟᱥ ᱨᱮ, 5T school ᱨᱮ ᱢᱟᱥᱴᱚᱨ ᱜᱮ ᱵᱟᱹᱱᱩᱜ ᱠᱚᱣᱟ᱾ ᱚᱠᱟ ᱨᱮᱫᱚ ᱢᱤᱫᱴᱟᱝ ᱵᱟᱨᱭᱟ ᱢᱟᱥᱴᱚᱨ ᱛᱮ ᱦᱟᱭ ᱥᱠᱩᱞ ᱪᱟᱹᱞᱩ ᱟᱠᱟᱱᱟ᱾ ᱮᱱᱠᱷᱟᱱ ᱟᱯᱮ ᱚᱠᱟ ᱞᱮᱠᱟ ᱰᱟᱦᱟᱨ ᱥᱮᱫ ᱯᱮ ᱢᱚᱦᱰᱟᱜ ᱠᱟᱱᱟ, ᱪᱮ ᱟᱜᱟᱢ ᱜᱟᱲᱟ ᱠᱚ ᱚᱠᱟ ᱞᱮᱠᱟ ᱥᱮᱪᱮᱫ ᱠᱚ ᱧᱟᱢᱮᱜᱼᱟ? ᱠᱷᱟᱹᱞᱤ ᱢᱚᱫᱷᱭᱟᱱ ᱵᱷᱳᱡᱚᱱ, ᱚᱱᱟ ᱫᱟᱠᱟ ᱡᱚᱢ ᱠᱚ ᱥᱮᱱᱚᱜ ᱠᱟᱱᱟ ᱥᱠᱩᱞ ᱛᱮ᱾ 5T school ᱵᱮᱱᱟᱣ ᱞᱮᱠᱷᱟᱱ ᱫᱚ ᱵᱟᱝ ᱜᱟᱱᱚᱜᱼᱟ, ᱚᱸᱰᱮ ᱢᱟᱥᱴᱚᱨ ᱦᱚᱸ ᱮᱢ ᱫᱚᱨᱠᱟᱨ᱾ 5T school ᱨᱮ ᱩᱯᱚᱡᱩᱠᱛᱚ ᱥᱤᱠᱠᱷᱚᱠ ᱫᱚᱨᱠᱟᱨ, ᱢᱟᱥᱴᱚᱨ ᱫᱚᱨᱠᱟᱨ᱾ ᱮᱱᱛᱮ ᱮᱱᱟᱝ ᱟᱜᱟᱢ ᱜᱟᱲᱟ ᱠᱚ ᱥᱤᱠᱠᱷᱤᱛᱚᱜᱼᱟ ᱟᱨ ᱱᱟᱯᱟᱭ ᱰᱟᱦᱟᱨ ᱛᱮᱠᱚ ᱥᱮᱱᱚᱜᱼᱟ᱾ ᱵᱟᱝᱠᱷᱟᱱ ᱫᱤᱱ ᱦᱤᱞᱳᱜ ᱜᱮ ᱱᱚᱝᱠᱟ ᱨᱟᱡᱽᱱᱮᱛᱟ ᱠᱚ ᱦᱤᱡᱩᱜᱼᱟ, ᱥᱚᱪᱤᱵᱽ ᱠᱚ ᱦᱤᱡᱩᱜᱼᱟ, ᱩᱱᱠᱩ ᱯᱟᱹᱪᱷᱞᱟᱹ ᱨᱮ ᱥᱟᱠᱟᱢ ᱵᱮᱸᱫᱮᱧ ᱟᱛᱮ ᱱᱚᱝᱠᱟ ᱜᱮᱠᱚ ᱮᱱᱮᱡ ᱡᱚᱝᱟ᱾ ᱤᱱᱟᱹ ᱫᱚ ᱠᱩᱠᱞᱤ ᱛᱟᱦᱮᱸ ᱠᱟᱱᱟ, 5T ᱨᱮ ᱥᱠᱩᱞ ᱢᱟᱯᱮ ᱨᱩᱯᱟᱱᱛᱚᱨᱤᱛᱚᱭᱮᱜᱼᱟ, ᱠᱤᱱᱛᱩ ᱚᱱᱟ 5T ᱨᱮ ᱥᱠᱩᱞ ᱨᱮ ᱡᱟᱦᱟᱸ ᱛᱤᱱᱟᱹᱜ ᱟᱪᱮᱛ ᱟᱪᱮᱛᱟᱹᱱᱤ ᱪᱮ ᱟᱞᱮᱨᱮᱱ ᱜᱤᱫᱽᱨᱟᱹ ᱠᱚᱠᱚ ᱯᱟᱲᱦᱟᱜᱼᱟ, ᱩᱱᱠᱩ ᱯᱟᱲᱦᱟᱣ ᱞᱟᱹᱜᱤᱫ ᱢᱟᱥᱴᱚᱨ ᱫᱚ ᱩᱠᱩᱨ ᱠᱚ? ᱠᱷᱟᱹᱞᱤ ᱨᱚᱝᱜᱚ ᱞᱮᱠᱷᱟᱱ ᱫᱚ ᱯᱟᱴᱷᱚ ᱫᱚ ᱵᱟᱭ ᱦᱩᱭᱩᱜᱼᱟ ᱪᱮ ᱥᱮᱪᱮᱫ ᱫᱚ ᱵᱟᱭ ᱦᱩᱭᱩᱜᱼᱟ᱾ ᱚᱸᱰᱮ ᱩᱯᱚᱡᱩᱠᱛᱚ ᱢᱟᱥᱴᱚᱨ ᱫᱚᱨᱠᱟᱨ᱾ ᱢᱟᱨᱮ ᱚᱲᱟᱜ ᱨᱮ ᱨᱚᱝᱜᱚ ᱞᱮᱠᱷᱟᱱ ᱫᱚ ᱪᱮᱫ ᱦᱚᱸ ᱵᱟᱭ ᱦᱩᱭᱩᱜᱼᱟ᱾ ᱟᱨ ᱡᱚᱛᱚ ᱠᱷᱚᱱ ᱢᱟᱨᱟᱝ ᱠᱟᱛᱷᱟ, 24 ᱤᱞᱮᱠᱥᱚᱱ ᱥᱮᱴᱮᱨᱚᱜ ᱠᱟᱱᱟ᱾ ᱡᱟᱣ ᱞᱮᱠᱟ ᱦᱳ ᱦᱟᱞᱞᱟ ᱵᱟᱹᱱᱩᱜᱼᱟ ᱢᱚᱭᱩᱨᱵᱷᱚᱸᱡᱽ ᱨᱮ ᱪᱮ ᱠᱮᱣᱡᱷᱚᱨ ᱨᱮ᱾ ᱱᱟᱣᱟ ᱚᱞᱪᱤᱠᱤ ᱢᱟᱪᱮᱛ ᱵᱟᱦᱮᱞᱚᱜ ᱪᱮ ᱢᱟᱨᱮ ᱡᱟᱦᱟᱸ ᱛᱤᱱᱟᱹᱜ ᱚᱞᱪᱤᱠᱤ ᱢᱟᱪᱮᱛ ᱠᱚ ᱛᱟᱦᱮᱸ ᱠᱟᱱᱟ, ᱱᱩᱠᱩ ᱠᱚ ᱨᱮᱦᱲᱟᱭᱮᱫ ᱛᱟᱦᱮᱸᱫ, ᱫᱷᱟᱨᱱᱟᱭᱮᱫ ᱛᱟᱦᱮᱸᱫ, ᱛᱟᱲᱟᱢ ᱛᱮ ᱵᱷᱩᱵᱚᱱᱮᱥᱚᱨ ᱠᱚ ᱥᱮᱱ ᱞᱮᱱᱟ᱾ ᱩᱱᱠᱩ ᱞᱟᱹᱜᱤᱫ ᱚᱱᱟ ᱜᱚᱥᱛᱚ ᱥᱚᱢᱚᱭ ᱨᱮ ᱢᱤᱫ ᱯᱚᱫ ᱦᱚᱸ ᱵᱟᱭ ᱢᱮᱱ ᱞᱮᱜᱼᱟ᱾ ᱠᱷᱟᱹᱞᱤ ᱜᱷᱳᱥᱬᱟ ᱠᱮᱜᱼᱟᱭ, ᱠᱚᱨᱢᱚᱥᱛᱷᱚᱲᱤ ᱡᱚᱱᱢᱚᱥᱛᱷᱚᱲᱤ ᱯᱚᱱᱰᱤᱛ ᱨᱚᱜᱷᱩᱱᱟᱛᱷ ᱢᱩᱨᱢᱩᱣᱟᱜ ᱰᱮᱵᱷᱞᱚᱯᱟᱭ᱾ ᱚᱸᱰᱮ ᱠᱳᱴᱤ ᱠᱳᱴᱤ ᱴᱟᱠᱟᱭ ᱮᱢ ᱟᱠᱟᱫ ᱥᱟᱹᱨᱤ, ᱢᱮᱱᱠᱷᱟᱱ ᱚᱱᱟᱨᱮ ᱪᱮᱫ ᱚᱸᱰᱮ ᱰᱮᱵᱷᱞᱚᱯ ᱞᱮᱱᱠᱷᱟᱱ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱣᱟᱜ ᱠᱩᱠᱢᱩ ᱥᱟᱹᱨᱤᱜᱼᱟ? ᱟᱡᱟᱜ ᱠᱩᱠᱢᱩ ᱜᱮᱞᱮ ᱵᱤᱞᱤᱜᱼᱟ? ᱟᱹᱛᱩ ᱟᱹᱛᱩ ᱯᱨᱚᱛᱮᱠ ᱚᱲᱟᱜ ᱦᱚᱲ ᱴᱷᱮᱱ ᱚᱞᱪᱤᱠᱤ ᱥᱮᱴᱮᱨᱚᱜᱼᱟ? ᱚᱱᱟ ᱫᱚ ᱱᱚᱣᱟ ᱠᱷᱟᱹᱛᱤᱨ ᱠᱚ ᱮᱢ ᱠᱮᱜᱼᱟ, ᱟᱠᱚᱨᱤᱱ ᱦᱚᱲ ᱜᱮ ᱚᱸᱰᱮ ᱠᱚ ᱟᱹᱥᱩᱞᱚᱜᱼᱟ, ᱪᱮ ᱟᱠᱚ ᱫᱚᱲᱤᱭᱚ ᱦᱚᱲ ᱚᱱᱟ ᱠᱚ ᱠᱟᱹᱢᱤᱭᱟ, ᱩᱱᱠᱩ ᱠᱚ ᱟᱹᱥᱩᱞᱚᱜᱼᱟ᱾ ᱚᱱᱟ ᱛᱮᱫᱚ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱣᱟᱜ ᱠᱩᱠᱢᱩ ᱫᱚ ᱵᱟᱭ ᱜᱮᱞᱮ ᱵᱤᱞᱤᱜᱼᱟ ᱪᱮ ᱵᱟᱭ ᱥᱟᱹᱨᱤᱜᱼᱟ᱾ ᱱᱩᱠᱩ ᱡᱟᱦᱟᱸ ᱞᱮᱠᱟ ᱢᱟᱲᱟᱝ ᱠᱚ ᱩᱭᱦᱟᱹᱨ ᱠᱮᱜᱼᱟ, ᱡᱮᱢᱛᱤ ᱯᱚᱧᱪᱟᱭᱮᱛ ᱤᱞᱮᱠᱥᱚᱱ ᱢᱟᱲᱟᱝ ᱨᱮ ᱪᱟᱨ ᱯᱟᱸᱪᱴᱤ ᱟᱥᱮᱠᱟ ᱛᱮ ᱠᱳᱴᱤ, 1.5 ᱠᱳᱴᱤ ᱠᱟᱛᱮᱫ ᱠᱚ ᱮᱢ ᱠᱮᱜᱼᱟ᱾ ᱯᱚᱧᱪᱟᱭᱮᱛ ᱤᱞᱮᱠᱥᱚᱱ ᱨᱮ ᱢᱚᱭᱩᱨᱵᱷᱚᱸᱡᱽ ᱨᱮ ᱵᱤᱡᱮᱰᱤ ᱥᱚᱨᱠᱟᱨᱮ ᱫᱟᱲᱮᱭᱮᱱᱟ᱾ ᱞᱟᱲᱠᱟ ᱠᱚᱦᱚᱸ ᱠᱤᱪᱷᱤ ᱚᱱᱩᱫᱟᱱᱮ ᱮᱢᱟᱫ ᱠᱚᱣᱟ᱾ ᱚᱱᱠᱟ ᱜᱮ ᱱᱩᱠᱩ ᱱᱤᱭᱟᱹ ᱦᱚᱸ ᱢᱟᱭᱤᱱᱰ ᱠᱚ ᱢᱮᱠᱚᱯ ᱴᱷᱤᱠ ᱟᱠᱟᱫᱼᱟ᱾ ᱚᱞᱪᱤᱠᱤ ᱢᱟᱪᱮᱛ ᱠᱚ ᱱᱮᱭᱟᱭ ᱵᱟᱵᱚ ᱮᱢᱟ ᱠᱚᱣᱟ, ᱪᱮ ᱩᱱᱠᱩᱣᱟᱜ ᱫᱚᱨᱢᱟ ᱵᱟᱵᱚ ᱵᱟᱲᱦᱟᱣᱟ, ᱯᱟᱨᱢᱟᱱᱮᱱᱴ ᱵᱟᱵᱚ ᱯᱟᱨᱢᱟᱱᱮᱱᱴ ᱠᱚᱣᱟ, ᱟᱵᱚ ᱵᱟᱨᱭᱟ ᱡᱟᱭᱜᱟ ᱨᱮ ᱡᱩᱫᱤ ᱠᱳᱴᱤ ᱠᱳᱴᱤ ᱴᱟᱠᱟ ᱵᱚ ᱮᱢᱟ, 10 ᱠᱳᱴᱤ ᱠᱟᱛᱮ ᱱᱟᱦᱟᱜ ᱠᱚ ᱞᱟᱹᱭᱮᱜᱼᱟ, ᱮᱱᱠᱷᱟᱱ ᱢᱚᱭᱩᱨᱵᱷᱚᱸᱡᱽ ᱨᱮᱱᱟᱜ ᱟᱹᱫᱤᱵᱟᱹᱥᱤ ᱵᱷᱳᱴ ᱫᱚ ᱟᱵᱚᱣᱟᱜ᱾ ᱱᱩᱠᱩ ᱵᱟᱠᱚ ᱵᱩᱡᱷᱟᱹᱣ ᱫᱟᱲᱮᱭᱟᱠᱚ ᱠᱟᱱᱟ᱾ ᱟᱵᱚᱨᱮᱱ ᱡᱟᱦᱟᱸ ᱛᱤᱱᱟᱹᱜ ᱨᱟᱡᱽᱱᱮᱛᱟ ᱢᱮᱱᱟᱜ ᱠᱚᱣᱟ, ᱢᱟᱨᱟᱝ ᱢᱟᱨᱟᱝ ᱠᱚ, ᱥᱚᱪᱤᱵᱽ ᱢᱚᱱᱛᱨᱤ ᱟᱠᱟᱱᱟ ᱠᱚ, ᱠᱤᱱᱛᱩ ᱥᱚᱪᱤᱵᱽ ᱢᱤᱫᱴᱟᱝ ᱠᱚᱱᱵᱷᱤᱱᱥ ᱞᱟᱹᱜᱤᱫ ᱫᱟᱲᱮ ᱛᱟᱠᱚ ᱵᱟᱹᱱᱩᱜᱼᱟ᱾ ᱵᱟᱝᱠᱷᱟᱱ ᱫᱚ ᱱᱩᱱᱟᱹᱜ ᱫᱤᱱ ᱫᱚ ᱵᱟᱝ ᱦᱩᱭ ᱠᱚᱜᱼᱟ᱾ ᱡᱟᱦᱟᱸ ᱰᱤᱥᱮᱢᱵᱚᱨ ᱢᱟᱥᱚ ᱨᱮ ᱨᱮᱦᱲᱟ ᱨᱮᱠᱚ ᱛᱟᱦᱮᱸ ᱠᱟᱱᱟ, ᱯᱟᱣᱟᱨ ᱦᱟᱣᱩᱥ ᱪᱚᱠᱚᱨ ᱨᱮ, ᱩᱱ ᱡᱚᱦᱚᱜ ᱥᱩᱫᱟᱢ ᱢᱟᱨᱰᱤ ᱱᱤᱡᱮ ᱦᱮᱡ ᱠᱟᱛᱮ ᱯᱨᱚᱛᱤᱥᱨᱩᱛᱤ ᱮᱢ ᱠᱟᱛᱮ ᱫᱷᱟᱨᱱᱟ ᱠᱷᱚᱱᱮ ᱵᱮᱨᱮᱫ ᱦᱚᱪᱚ ᱞᱮᱫ ᱠᱚᱣᱟ, ᱪᱮ ᱚᱱᱟ ᱨᱮᱦᱲᱟ ᱠᱷᱚᱱᱮ ᱵᱮᱨᱮᱫ ᱦᱚᱪᱚ ᱞᱮᱫ ᱠᱚᱣᱟ, 3 ᱢᱟᱥ ᱵᱷᱤᱛᱨᱤ ᱨᱮ ᱟᱯᱮᱭᱟᱜ ᱠᱟᱛᱷᱟᱧ ᱵᱩᱡᱷᱟᱹᱣᱟ᱾ ᱠᱤᱱᱛᱩ 3 ᱢᱟᱥ ᱠᱟᱛᱮ 6 ᱢᱟᱥ, 8 ᱢᱟᱥ ᱦᱩᱭᱮᱱᱟ, ᱱᱤᱛ ᱫᱷᱟᱹᱨᱤᱡ ᱛᱮ ᱩᱱᱠᱩ ᱚᱞᱪᱤᱠᱤ ᱢᱟᱪᱮᱫ ᱠᱚᱣᱟᱜ ᱠᱟᱛᱷᱟ ᱵᱟᱝ ᱮ ᱵᱩᱡᱷᱟᱹᱣ ᱟᱠᱟᱫᱼᱟ᱾ ᱟᱡ ᱦᱚᱸ ᱥᱤᱠᱠᱷᱟ ᱢᱚᱱᱛᱨᱤ ᱠᱟᱛᱮ 3 ᱢᱟᱥ ᱦᱩᱭᱩᱜ ᱞᱟᱹᱜᱤᱫ, ᱟᱡ ᱚᱱᱟ ᱨᱮᱦᱲᱟ ᱠᱷᱚᱱ ᱫᱩᱲᱩᱵ, ᱨᱮᱦᱲᱟ ᱚᱰᱚᱠ, ᱯᱟᱣᱟᱨ ᱦᱟᱣᱩᱥ ᱪᱷᱚᱠᱚ ᱨᱮ ᱨᱮᱦᱲᱟ ᱠᱷᱚᱱ ᱵᱮᱨᱮᱫ ᱦᱚᱪᱚ ᱠᱟᱛᱮ 3 ᱢᱟᱥ ᱪᱮ 8 ᱢᱟᱥ ᱮᱱᱟ, ᱠᱤᱱᱛᱩ ᱥᱩᱫᱟᱢ ᱢᱟᱨᱰᱤ ᱥᱤᱠᱠᱷᱟ ᱢᱚᱱᱛᱨᱤ, ᱜᱚᱬᱚ ᱥᱤᱠᱠᱷᱟ ᱢᱚᱱᱛᱨᱤ ᱠᱟᱛᱮ 3 ᱢᱟᱥ ᱦᱩᱭᱩᱜ ᱞᱟᱹᱜᱤᱫ, ᱮᱱᱛᱮ ᱨᱮᱦᱚᱸ ᱚᱱᱟ ᱯᱨᱚᱛᱤᱥᱨᱩᱛᱤ ᱡᱟᱦᱟᱸ ᱪᱮ ᱠᱟᱛᱷᱟ ᱡᱟᱦᱟᱸᱭ ᱮᱢ ᱟᱠᱟᱫ ᱠᱚ ᱛᱟᱦᱮᱸᱫ ᱩᱱᱠᱩ ᱚᱞᱪᱤᱠᱤ ᱢᱟᱪᱮᱫ ᱠᱚ, ᱚᱱᱟ ᱫᱚ ᱟᱡ ᱮ ᱦᱤᱲᱤᱧ ᱠᱮᱜᱼᱟ ᱱᱤᱛᱚᱜ᱾ ᱱᱚᱜᱼᱚ ᱱᱚᱝᱠᱟ ᱟᱵᱚ ᱦᱟᱨᱠᱮᱛ ᱥᱟᱥᱮᱛ ᱨᱮ ᱠᱚ ᱫᱚᱦᱚ ᱟᱠᱟᱫ ᱵᱚᱱᱟ᱾ ᱟᱨ ᱟᱯᱮ ᱫᱚ ᱥᱟᱠᱟᱢ ᱛᱮ ᱵᱮᱸᱫᱮᱧ ᱠᱟᱛᱮᱫ, ᱜᱚᱴᱟ ᱢᱮᱫ ᱦᱟᱸ ᱜᱚᱭᱟᱜ ᱠᱟᱛᱮᱫ ᱱᱚᱝᱠᱟ ᱮᱱᱮᱡ ᱡᱚᱝ ᱯᱮ, ᱱᱮᱛᱟ ᱠᱚ, ᱢᱚᱱᱛᱨᱤ ᱠᱚ, ᱥᱚᱪᱤᱵᱽ ᱠᱚ ᱫᱟᱨᱟᱢ ᱫᱟᱜ ᱞᱟᱹᱜᱤᱫ᱾ ᱱᱚᱣᱟ ᱤᱫᱤ ᱠᱟᱛᱮᱫ ᱞᱟᱛᱟᱨ ᱨᱮ ᱠᱚᱢᱮᱱᱴ ᱠᱟᱛᱮ ᱨᱟᱭ ᱯᱮ ᱮᱢᱟ᱾ ᱟᱨ ᱯᱷᱮᱥᱵᱩᱠ ᱨᱮᱯᱮ ᱧᱮᱞ ᱠᱷᱟᱱ ᱯᱷᱮᱥᱵᱩᱠ ᱯᱮᱡᱽ ᱯᱷᱚᱞᱳ ᱠᱟᱜ ᱯᱮ, ᱤᱭᱩᱴᱩᱵᱽ ᱨᱮᱯᱮ ᱧᱮᱞᱮᱫ ᱠᱷᱟᱱ ᱤᱭᱩᱴᱩᱵᱽ ᱪᱮᱱᱮᱞ ᱦᱚᱸ ᱥᱟᱵᱥᱠᱨᱟᱭᱤᱵ ᱠᱟᱜ ᱯᱮ᱾ ᱢᱟ ᱛᱚᱵᱮ ᱥᱟᱱᱟᱢ ᱠᱚ ᱡᱚᱦᱟᱨ᱾